ᱢᱟ, ᱦᱮᱸ, ᱡᱚᱢ ᱞᱟᱹᱴᱤᱡ ᱮᱱᱛᱮ ᱟᱫᱚ ᱦᱟᱸᱜ ᱫᱚ᱾ ᱪᱟᱴ ᱟᱨ ᱱᱚᱛᱮᱱᱟᱜ ᱢᱚᱥᱚᱢ ᱧᱮᱞ ᱯᱮ, ᱱᱤᱛᱚᱜ ᱫᱚ ᱯᱟᱨᱪᱷᱟ ᱠᱮᱜᱼᱟ᱾ ᱟᱨ ᱧᱩ ᱠᱟᱛᱮ ᱞᱤᱧ ᱚᱰᱚᱠ ᱥᱟᱱᱟ ᱵᱟᱲᱟ ᱜᱮ, ᱛᱚᱦᱚᱫ ᱱᱟᱞᱮ ᱪᱚᱯᱚᱞ ᱛᱮ᱾ ᱜᱟᱯᱟ ᱞᱮ ᱪᱟᱞᱟᱜᱼᱟ᱾ When you feel it's hopeless, when you think that 2:30 ᱦᱩᱭᱩᱜ ᱞᱟᱹᱜᱤᱫ᱾ ᱟᱨ ᱪᱮᱫ ᱯᱮ ᱞᱟᱹᱭᱟ, ᱛᱮᱦᱮᱧᱟᱜ ᱵᱷᱤᱰᱤᱭᱳ ᱛᱮᱦᱮᱧ ᱱᱤᱛᱚᱜ ᱱᱟ ᱥᱴᱟᱨᱴᱚᱜ ᱠᱟᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ, ᱤᱧ ᱢᱟ ᱵᱞᱚᱜ ᱥᱟᱱᱟᱧ ᱠᱟᱱ ᱛᱟᱦᱮᱱᱟ᱾ ᱥᱮᱛᱟᱜ ᱟᱹᱰᱤ ᱵᱷᱟᱜᱽ ᱫᱚᱲ ᱦᱩᱭ ᱠᱟᱱ ᱛᱟᱦᱮᱱᱟ᱾ ᱥᱮᱛᱟᱜ ᱤᱧ ᱪᱟᱞᱟᱣ ᱞᱮᱱ ᱛᱟᱦᱮᱱᱟ ᱢᱟᱢᱟ ᱚᱲᱟᱜ, ᱤᱱᱟᱹ ᱯᱚᱨᱮᱧ ᱪᱟᱞᱟᱣ ᱞᱮᱱᱟ ᱠᱟᱞᱟᱯᱟᱛᱷᱚᱨ, ᱤᱱᱟᱹ ᱯᱚᱨᱮᱧ ᱦᱮᱡ ᱮᱱᱟ, ᱤᱱᱟᱹ ᱯᱚᱨᱮᱧ ᱪᱟᱞᱟᱣ ᱞᱮᱱᱟ ᱵᱚᱲᱟᱜᱩᱰᱟᱹ, ᱤᱱᱟᱹ ᱯᱚᱨᱮ ᱱᱤᱛᱚᱜ ᱡᱟᱥᱴ ᱤᱧ ᱦᱤᱡᱩᱜ ᱠᱟᱱᱟ᱾ ᱟᱨ ᱵᱞᱚᱜ ᱜᱮ ᱵᱟᱝ, ᱢᱚᱛᱞᱚᱵ ᱪᱮᱫ ᱯᱮ ᱞᱟᱹᱭᱟ, ᱮᱠᱥᱮᱱ ᱠᱮᱢᱮᱨᱟ ᱛᱟᱦᱮᱸ ᱞᱮᱱᱠᱷᱟᱱ ᱥᱮ ᱠᱚᱱᱯᱷᱟᱨᱢ ᱵᱞᱚᱜ ᱤᱧ ᱵᱮᱱᱟᱣ ᱠᱮᱭᱟ ᱥᱮᱛᱟᱜ ᱠᱷᱚᱱ᱾ ᱢᱟᱱᱮ ᱠᱤ ᱚᱱᱠᱟ ᱜᱮ ᱠᱟᱨᱚᱱ ᱠᱚ ᱦᱩᱭᱩᱜ ᱠᱟᱱ ᱛᱟᱦᱮᱱᱟ ᱠᱤ ᱵᱞᱚᱜ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ, ᱦᱟᱹᱭ ᱯᱷᱟᱹᱭ ᱠᱟᱹᱢᱤ ᱠᱟᱱ ᱛᱟᱦᱮᱱᱟ, ᱚᱱᱮ ᱚᱱᱟ ᱠᱷᱟᱹᱛᱤᱨ ᱜᱮ ᱠᱟᱹᱡ ᱦᱚᱸ ᱵᱟᱹᱧ ᱠᱚᱨᱟᱣ ᱞᱮᱜᱼᱟ᱾ ᱤᱧ ᱢᱟ ᱤᱰᱞᱤ ᱵᱮᱱᱟᱣ ᱠᱮᱜᱼᱟ, ᱞᱮᱠᱤᱱ ᱭᱳ ᱦᱚᱸᱧ ᱞᱟᱹᱭᱮᱫ ᱛᱟᱦᱮᱱᱟ ᱠᱤ ᱵᱞᱚᱜ ᱵᱟᱹᱦᱩᱭ ᱵᱮᱱᱟᱣᱟ ᱢᱮᱱᱛᱮ ᱱᱟᱜ, ᱟᱨ ᱪᱮᱫ ᱦᱚᱸ ᱜᱮ ᱵᱟᱝ ᱜᱮ᱾ ᱢᱚᱛᱞᱚᱵ ᱠᱚᱱᱴᱮᱱᱴ ᱢᱤᱫᱴᱟᱝ ᱧᱟᱢ ᱠᱚᱜᱼᱟ ᱥᱮ, ᱡᱮ ᱟᱹᱰᱤ ᱫᱤᱱ ᱠᱷᱚᱱ ᱟᱯᱮᱧ ᱢᱮᱛᱟ ᱠᱟᱜ ᱯᱮ ᱠᱤ ᱢᱤᱫᱴᱟᱝ ᱵᱷᱤᱰᱤᱭᱳᱧ ᱵᱮᱱᱟᱣᱟ ᱱᱚᱣᱟ ᱤᱰᱞᱤ ᱵᱟᱨᱮᱛᱮ, ᱞᱮᱠᱤᱱ ᱱᱤᱭᱟᱹ ᱫᱚ ᱦᱟᱸᱜ ᱵᱟᱝᱟ᱾ ᱦᱚᱞᱟ ᱠᱷᱚᱱ ᱯᱞᱮᱱᱤᱝ ᱛᱟᱦᱮᱸ ᱠᱟᱱᱟ, ᱟᱨ ᱦᱚᱞᱟ ᱜᱮ ᱢᱤᱫᱴᱟᱝ ᱯᱞᱮᱱᱤᱝ ᱦᱚᱸ ᱵᱮᱱᱟᱣ ᱮᱱᱟ ᱟᱹᱭᱩᱵ ᱠᱤ ᱪᱟᱞᱟᱣ ᱜᱮ ᱦᱩᱭᱩᱜᱼᱟ ᱵᱮᱦᱨᱟᱜᱚᱲᱟ, ᱵᱞᱚᱠ ᱨᱮ ᱠᱟᱹᱡ ᱠᱟᱹᱢᱤ ᱢᱮᱱᱟᱜᱼᱟ ᱮᱢᱟᱨᱡᱮᱱᱥᱤ ᱜᱮ᱾ ᱛᱚ ᱚᱱᱟ ᱦᱚᱛᱮᱡ ᱛᱮ ᱤᱧ ᱥᱮᱛᱟᱜ ᱵᱟᱹᱧ ᱛᱟᱦᱮᱸ ᱫᱟᱲᱮᱭᱟᱜ ᱠᱟᱱᱟ᱾ ᱟᱨ ᱚᱱᱟ ᱪᱟᱞᱟᱣ ᱫᱚ ᱤᱧ ᱦᱟᱲᱟᱢ ᱛᱮᱞᱤᱧ ᱪᱟᱞᱟᱣ ᱞᱮᱱ ᱛᱟᱦᱮᱱᱟ, ᱩᱱᱤ ᱵᱟᱨ ᱥᱮᱫ ᱫᱩᱲᱩᱵ ᱟᱠᱟᱱᱟ᱾ ᱛᱚ ᱨᱮᱸᱜᱮᱡ ᱵᱩᱡᱷᱟᱹᱜ ᱠᱟᱱᱟ, ᱡᱮ ᱥᱮᱛᱟᱜ ᱨᱮᱜᱮ ᱡᱟᱦᱟᱸ ᱡᱚᱢ ᱦᱩᱭ ᱠᱟᱱ ᱛᱟᱦᱮᱱᱟ, ᱱᱤᱛᱚᱜ ᱡᱚᱢ ᱦᱩᱭᱩᱜᱼᱟ᱾ ᱫᱩ ᱤᱰᱞᱤ ᱟᱹᱜᱩ ᱢᱮ ᱫᱚ᱾ ᱤᱰᱞᱤᱢ ᱡᱚᱢᱟ? ᱦᱮᱸ᱾ ᱪᱮᱫ ᱠᱟᱱᱟᱢ ᱥᱮ ᱵᱟᱝ, ᱤᱭᱩᱴᱤᱭᱩᱵᱽ ᱢᱤᱫᱴᱟᱝ ᱪᱟᱹᱠᱨᱤ ᱠᱟᱱᱟ᱾ ᱦᱳᱭ᱾ ᱦᱚᱲ ᱪᱟᱹᱠᱨᱤ ᱵᱟᱹᱜᱤ ᱠᱟᱛᱮ ᱤᱭᱩᱴᱤᱭᱩᱵᱽ ᱠᱚ ᱠᱚᱨᱟᱣ ᱮᱫᱟ, ᱟᱨ ᱟᱢ ᱢᱤᱫᱴᱟᱝ ᱠᱟᱱᱟᱢ ᱠᱤ ᱩᱱᱟᱹᱜ ᱥᱟᱵᱥᱠᱨᱟᱭᱵᱟᱨ, ᱩᱱᱟᱹᱜ ᱟᱢᱨᱮᱱ ᱯᱷᱮᱱ ᱢᱮᱱᱟᱜ ᱠᱚᱣᱟ, ᱩᱱᱠᱩ ᱫᱚ ᱠᱚᱭᱚᱜ ᱦᱚᱨ ᱟᱠᱟᱫ ᱠᱚᱣᱟ ᱟᱢ ᱞᱟᱹᱜᱤᱫ, ᱟᱨ ᱟᱢ ᱫᱚ ᱚᱱᱮ ᱠᱳᱱᱳ ᱟᱢᱟᱜ ᱴᱷᱤᱠᱟᱹᱱᱟ ᱜᱮ ᱵᱟᱹᱱᱩᱜ ᱛᱟᱢᱟ᱾ ᱟᱫᱚ ᱤᱧ ᱫᱚ ᱵᱤᱡᱤ ᱜᱤᱧ ᱛᱟᱦᱮᱱᱟ᱾ ᱵᱟᱦ ᱨᱮ ᱵᱟᱦ, ᱦᱟᱱᱮ ᱧᱮᱞᱮ ᱯᱮ, ᱟᱫᱚ ᱥᱴᱟᱨᱴ ᱮᱱᱟ ᱵᱚᱫᱷᱚᱭ ᱤᱧᱟᱹᱜ ᱥᱟᱹᱨᱤ ᱥᱮ ᱠᱷᱟᱹᱞᱤ ᱟᱫᱚ᱾ ᱟᱹᱜᱩᱭ ᱢᱮ ᱫᱩ, ᱟᱹᱰᱤ ᱡᱳᱨᱥᱳᱨ ᱡᱚᱢ ᱥᱟᱱᱟ ᱠᱟᱫᱤᱧᱟ᱾ ᱟᱪᱪᱷᱟ, ᱛᱮᱦᱮᱧ ᱫᱚ ᱥᱟᱢᱵᱟᱨ ᱵᱟᱯᱮ ᱵᱮᱱᱟᱣ ᱟᱠᱟᱫᱼᱟ? ᱪᱮᱫ ᱵᱮᱱᱟᱣ ᱟᱠᱟᱱᱟ? ᱟᱹᱞᱩ ᱵᱤᱞᱟᱹᱛᱤ ᱩᱛᱩ᱾ ᱛᱮ ᱟᱹᱰᱤᱜᱟᱱ ᱥᱚᱵᱽᱡᱤ ᱠᱚ ᱵᱟᱹᱱᱩᱜᱼᱟ, ᱪᱤᱠᱟᱹᱛᱮ ᱢᱚᱝᱜᱚᱞᱵᱟᱨ ᱦᱤᱞᱳᱜ ᱵᱟᱞᱮ ᱦᱟᱛᱟᱣ ᱠᱟᱜᱼᱟ, ᱜᱩᱨᱩᱵᱟᱨ ᱦᱤᱞᱳᱜ ᱦᱚᱸ ᱵᱟᱞᱮ ᱦᱟᱛᱟᱣ ᱞᱮᱫᱼᱟ, ᱪᱤᱠᱟᱹᱛᱮ ᱟᱹᱰᱤ ᱡᱟᱹᱥᱛᱤ ᱜᱮ ᱫᱟᱜ ᱠᱮᱜᱼᱟ ᱱᱤᱭᱟᱹ ᱥᱚᱯᱛᱟᱦᱚ ᱫᱚ, ᱪᱟᱞᱟᱣᱮᱱ ᱥᱚᱯᱛᱟᱦᱚ ᱫᱚ᱾ ᱛᱚ ᱜᱟᱯᱟ ᱠᱷᱟᱱ ᱢᱚᱝᱜᱚᱞᱵᱟᱨ, ᱜᱟᱯᱟ ᱫᱚ ᱦᱟᱛᱟᱣ ᱟᱹᱜᱩᱭ ᱦᱩᱭᱩᱜᱼᱟ ᱥᱚᱵᱽᱡᱤ ᱠᱚ ᱦᱟᱸᱜ᱾ ᱱᱚᱜᱼᱚᱭ ᱛᱟᱨᱟᱱ ᱤᱰᱞᱤ᱾ ᱜᱟᱯᱟ ᱢᱟ ᱚᱢᱵᱚᱵᱚᱛᱤ ᱥᱮ? ᱜᱟᱯᱟ ᱚᱢᱵᱚᱵᱚᱛᱤ ᱠᱟᱱᱟ᱾ ᱛᱚ ᱚᱢᱵᱚᱵᱚᱛᱤ ᱨᱮᱫᱚ ᱪᱮᱫ ᱠᱚ ᱪᱤᱠᱟᱹᱭᱟ? ᱥᱯᱮᱥᱟᱞ ᱵᱮᱱᱟᱜᱼᱟ᱾ ᱥᱯᱮᱥᱟᱞ ᱵᱮᱱᱟᱜᱼᱟ? ᱡᱤᱞ ᱯᱤᱴᱷᱟᱹ ᱟᱨ ᱪᱮᱫ, ᱤᱱᱟᱹᱜᱮ᱾ ᱦᱳᱭ, ᱰᱮᱞᱤ ᱰᱮᱞᱤ ᱯᱤᱴᱷᱟᱹ ᱫᱚ ᱵᱟᱝ ᱢᱚᱡᱟᱜ ᱠᱟᱱᱟ᱾ ᱦᱳᱭ, ᱵᱮᱱᱟᱜ, ᱡᱤᱞ ᱠᱚᱜᱮ ᱵᱮᱱᱟᱣ ᱦᱩᱭᱩᱜᱼᱟ, ᱡᱚᱢ ᱦᱩᱭᱩᱜᱼᱟ ᱥᱮ᱾ When you feel it's hopeless, when you ᱜᱟᱯᱟ ᱠᱟᱱᱟ ᱚᱢᱵᱟᱵᱚᱛᱤ, ᱟᱞᱮ ᱞᱮ ᱢᱚᱱᱮᱭᱮᱫᱟ ᱠᱤ ᱜᱟᱯᱟ ᱪᱮᱫ ᱥᱯᱮᱥᱟᱞ ᱞᱮ ᱵᱮᱱᱟᱣᱟ᱾ ᱠᱟᱹᱡ ᱵᱷᱮᱜᱟᱨ ᱫᱷᱟᱨᱟ ᱞᱮ ᱢᱚᱱᱮᱭᱮᱫᱟ, ᱵᱷᱮᱜᱟᱨ ᱫᱷᱟᱨᱟ᱾ ᱛᱚ ᱚᱱᱟ ᱠᱚ ᱞᱟᱹᱜᱤᱫ ᱛᱮᱫᱚ ᱪᱮᱫ ᱡᱤᱞ ᱦᱟᱛᱟᱣ ᱦᱩᱭᱩᱜᱼᱟ, ᱚᱱᱟ ᱠᱚᱫᱚ ᱜᱟᱯᱟ ᱜᱮ ᱩᱭᱦᱟᱹᱨ ᱦᱩᱭᱩᱜᱼᱟ᱾ ᱟᱨ ᱱᱤᱛᱚᱜ ᱚᱱᱟᱜᱮ ᱵᱨᱮᱠᱯᱷᱟᱥᱴ ᱦᱩᱭᱩᱜ ᱠᱟᱱᱟ᱾ ᱚᱞᱨᱮᱰᱤ ᱡᱚᱢ ᱦᱩᱭ ᱠᱟᱱᱟ, ᱞᱮᱠᱤᱱ ᱚᱱᱟ ᱫᱚ ᱵᱨᱮᱠᱯᱷᱟᱥᱴ ᱨᱮᱭᱟᱜ ᱡᱤᱱᱤᱥ ᱠᱟᱱ ᱛᱟᱦᱮᱱᱟ, ᱡᱚ ᱠᱤ ᱟᱞᱮ ᱱᱤᱛᱚᱜ ᱞᱮ ᱡᱚᱢ ᱮᱫᱟ᱾ ᱡᱚᱠᱷᱚᱱ ᱵᱮᱱᱟᱣ ᱠᱟᱱᱟ, ᱪᱚᱞᱚ ᱡᱚᱢ ᱠᱟᱜ ᱦᱩᱭᱩᱜᱼᱟ᱾ ᱟᱨ ᱧᱮᱞ ᱜᱮ ᱱᱤᱭᱟᱹ ᱫᱷᱟᱣ ᱤᱰᱞᱤ ᱪᱮᱫ ᱞᱮᱠᱟ ᱵᱮᱱᱟᱣ ᱠᱟᱱᱟ᱾ ᱟᱢ ᱤᱰᱞᱤ ᱵᱮᱱᱟᱣ ᱥᱮᱬᱟ ᱠᱮᱜᱼᱟ ᱥᱮ ᱵᱟᱝᱜᱮ? ᱥᱮᱬᱟ ᱠᱮᱜᱼᱟᱢ? ᱢᱟᱱᱮ ᱵᱮᱱᱟᱣ ᱫᱟᱲᱮᱭᱟᱜᱼᱟ? ᱵᱟᱦ, ᱵᱟᱦ᱾ ᱟᱨ ᱢᱤᱫᱴᱟᱝ ᱛᱚ ᱯᱷᱤᱨ ᱱᱤᱛᱚᱜ ᱫᱚ ᱪᱮᱫ ᱟᱫᱚᱢ ᱢᱤᱫᱴᱟᱝ ᱠᱚᱱᱴᱮᱱᱴ ᱧᱟᱢ ᱮᱱᱟ᱾ ᱪᱮᱫ ᱠᱟᱱᱟ? ᱱᱮᱠᱥᱴ ᱵᱞᱚᱜ ᱨᱮᱫᱚ, ᱟᱢᱟᱜ ᱵᱞᱚᱜ ᱨᱮᱫᱚ ᱟᱢ ᱵᱮᱱᱟᱣ ᱢᱮ ᱤᱰᱞᱤ᱾ ᱠᱷᱩᱫ ᱛᱮ ᱯᱩᱨᱟᱹ ᱯᱨᱤᱯᱟᱨᱮᱥᱚᱱ ᱢᱮ, ᱵᱩᱡᱷᱟᱹᱣ ᱠᱮᱜᱼᱟᱢ ᱥᱮ? ᱢᱚᱧᱡᱩᱨ ᱢᱮᱱᱟᱜ ᱢᱮᱭᱟ? ᱦᱳᱭ᱾ ᱜᱟᱯᱟ ᱜᱮ, ᱦᱮᱸ? ᱛᱮᱦᱮᱧ ᱠᱷᱚᱱ ᱞᱚᱦᱚᱫ ᱞᱮᱠᱷᱟᱱ, ᱛᱮᱦᱮᱧ ᱠᱷᱚᱱ ᱤᱭᱟᱹ ᱞᱮᱠᱷᱟᱱ, ᱞᱚᱦᱚᱫ ᱞᱮᱠᱷᱟᱱ᱾ ᱜᱟᱯᱟ ᱥᱮᱛᱟᱜ ᱞᱚᱦᱚᱫ ᱦᱩᱭᱩᱜᱼᱟ᱾ ᱛᱚ ᱯᱷᱤᱨ ᱜᱟᱯᱟ ᱥᱮᱛᱟᱜ ᱞᱚᱦᱚᱫ ᱦᱩᱭᱩᱜᱼᱟ, 8 ᱜᱷᱚᱱᱴᱟ ᱫᱚᱦᱚ ᱠᱟᱛᱮ ᱚᱱᱟ ᱥᱤᱯᱤ ᱦᱩᱭᱩᱜᱼᱟ, ᱥᱚᱨᱤ, ᱜᱨᱟᱭᱱᱰᱤᱝ ᱦᱩᱭᱩᱜᱼᱟ, ᱤᱱᱟᱹ ᱯᱚᱨᱮ ᱜᱮ ᱠᱟᱹᱢᱤ ᱜᱟᱱᱚᱜᱼᱟ᱾ ᱢᱟᱱᱮ ᱢᱮᱭᱟᱝ ᱥᱮᱛᱟᱜ ᱩᱛᱟᱹᱨ ᱵᱮᱱᱟᱜᱼᱟ᱾ ᱛᱚ ᱯᱷᱤᱨ ᱢᱮᱭᱟᱝ ᱥᱮᱛᱟᱜ, ᱛᱚ ᱚᱱᱟ ᱞᱟᱦᱟ ᱨᱮ ᱢᱤᱫᱴᱟᱝ ᱠᱚᱱᱴᱮᱱᱴ ᱢᱟ ᱫᱚᱨᱠᱟᱨᱚᱜ ᱠᱟᱱ ᱜᱮᱭᱟ᱾ ᱟᱢᱟᱜ ᱪᱤᱠᱟᱹᱛᱮ ᱱᱩᱭᱟᱜ ᱪᱮᱱᱮᱞ ᱨᱮ ᱟᱹᱰᱤ ᱜᱟᱱ ᱜᱮ ᱜᱮᱯᱚᱜ ᱠᱟᱱᱟ ᱵᱷᱤᱰᱤᱭᱳ, ᱚᱱᱟ ᱨᱤᱠᱚᱵᱷᱟᱨ ᱦᱩᱭᱩᱜᱼᱟ᱾ ᱢᱟᱱᱮ ᱪᱮᱫ ᱞᱮᱠᱟ ᱵᱮᱱᱟᱣ ᱫᱚ, ᱚᱱᱟ ᱠᱷᱟᱹᱛᱤᱨ ᱜᱮ ᱡᱟ ᱫᱩᱞᱟᱹᱲ ᱯᱮ ᱮᱢᱚᱜ ᱠᱟᱱᱟ ᱥᱮ, ᱮᱠ ᱫᱤᱱ ᱨᱮᱜᱮ 10K ᱭᱟ ᱯᱷᱤᱨ 12K ᱵᱷᱤᱭᱩᱡᱽ, ᱵᱟᱝᱜᱮ ᱱᱤᱛᱚᱜ ᱛᱮ 3-4 ᱫᱤᱱ ᱛᱮ, ᱛᱚ ᱯᱷᱤᱨ ᱱᱤᱭᱩ ᱪᱮᱱᱮᱞ ᱨᱮᱱᱟᱜ ᱵᱷᱤᱭᱩᱡᱽ ᱢᱟᱱᱮ ᱠᱤ ᱟᱹᱰᱤ ᱵᱷᱟᱹᱜᱤ ᱵᱩᱡᱷᱟᱹᱜᱼᱟ᱾ ᱯᱞᱟᱥ ᱠᱚᱢᱮᱱᱴ ᱵᱷᱟᱹᱜᱤ ᱵᱷᱟᱹᱜᱤ ᱜᱮ ᱦᱤᱡᱩᱜ ᱠᱟᱱᱟ, ᱯᱚᱡᱤᱴᱤᱵᱷ ᱜᱮ ᱦᱤᱡᱩᱜ ᱠᱟᱱᱟ᱾ ᱟᱨ ᱱᱤᱛᱚᱜ ᱢᱮᱱᱟᱜᱼᱟ ᱯᱟᱣᱨᱟ ᱞᱮᱴᱚ, ᱡᱚ ᱠᱤ ᱱᱤᱛᱚᱜ ᱵᱮᱱᱟᱣ ᱠᱟᱱᱟ, ᱟᱨ ᱟᱹᱞᱩ ᱠᱩᱸᱫᱽᱨᱤ ᱵᱷᱟᱡᱟ᱾ ᱛᱚ ᱡᱚᱢ ᱦᱩᱭ ᱞᱮᱱᱜᱮ, ᱤᱱᱟᱹ ᱯᱚᱨᱮ ᱥᱚᱡᱷᱮ ᱧᱟᱯᱟᱢ ᱵᱚᱱᱟ᱾ ᱫᱟᱠᱟ ᱠᱚ ᱡᱚᱢ ᱵᱟᱲᱟ ᱠᱟᱛᱮ ᱥᱮ ᱟᱹᱰᱤ ᱮᱠᱫᱚᱢ ᱡᱟᱹᱯᱤᱫ ᱜᱮ ᱥᱟᱱᱟᱧᱟ ᱤᱧ ᱫᱚ᱾ ᱪᱮᱫᱟᱜ ᱪᱚ ᱤᱧᱟᱹᱜ ᱢᱚᱛᱞᱚᱵ ᱪᱮᱫ ᱞᱮᱠᱟ ᱪᱚᱧ ᱵᱩᱡᱷᱟᱹᱣᱟ, ᱫᱟᱠᱟᱧ ᱡᱚᱢ ᱞᱮᱠᱷᱟᱱ ᱜᱮ ᱞᱟᱸᱜᱟ ᱜᱤᱧ ᱵᱩᱡᱷᱟᱹᱣᱟ, ᱡᱟᱹᱯᱤᱫ ᱥᱟᱱᱟᱧᱟ ᱫᱚᱢᱮ᱾ ᱟᱨ ᱣᱮᱥᱮ ᱵᱷᱤ ᱛᱮᱦᱮᱧ ᱢᱟ ᱵᱮᱥᱤ ᱫᱷᱟᱨᱟ ᱜᱟᱹᱰᱤᱧ ᱞᱟᱜᱟ ᱟᱠᱟᱫ ᱥᱮᱛᱟᱜ ᱠᱷᱚᱱ᱾ ᱪᱮᱫ ᱯᱮ ᱪᱤᱠᱟᱹ ᱞᱟᱹᱜᱤᱫ ᱱᱤᱛᱚᱜ ᱢᱟᱢᱟ ᱚᱲᱟᱜ ᱪᱟᱞᱟᱜ ᱦᱩᱭᱩᱜᱼᱟ ᱞᱚᱜᱚᱱ ᱫᱷᱟᱨᱟ᱾ ᱩᱱᱤ ᱦᱟᱲᱟᱢ ᱤᱫᱤ ᱦᱚᱴᱚ ᱠᱟᱭ ᱦᱩᱭᱩᱜᱼᱟ, ᱤᱱᱟᱹ ᱯᱚᱨᱮ ᱚᱸᱰᱮᱧ ᱪᱟᱞᱟᱜ ᱠᱷᱟᱱ ᱵᱟᱹᱧ ᱦᱮᱡ ᱫᱟᱲᱮᱭᱟᱜᱼᱟ᱾ ᱱᱮᱛᱟᱨ ᱩᱱᱟᱹᱜ ᱰᱷᱮᱨ ᱯᱷᱮᱢᱤᱞᱤ ᱵᱚᱱ ᱦᱩᱭ ᱠᱟᱱᱟ ᱥᱮ ᱠᱤ ᱟᱵ ᱪᱤᱱᱛᱟᱹ ᱦᱩᱭᱩᱜ ᱠᱟᱱᱟ ᱠᱤ ᱵᱟᱝ ᱡᱮ ᱰᱮᱞᱤ ᱠᱚᱱᱴᱮᱱᱴ ᱵᱮᱱᱟᱣ ᱫᱚᱨᱠᱟᱨᱚᱜ ᱠᱟᱱᱟ᱾ ᱦᱩᱭ ᱫᱟᱲᱮᱭᱟᱜᱼᱟ ᱠᱤ ᱠᱚᱱᱴᱮᱱᱴ ᱵᱷᱟᱹᱜᱤ ᱵᱟᱝ ᱵᱮᱱᱟᱜᱼᱟ, ᱞᱮᱠᱤᱱ ᱢᱤᱫ ᱫᱤᱱ ᱵᱟᱝ ᱢᱤᱫ ᱫᱤᱱ ᱡᱟᱦᱟᱸ ᱛᱤᱥ ᱵᱟᱝ ᱡᱟᱦᱟᱸ ᱛᱤᱥ ᱵᱷᱟᱹᱜᱤ ᱫᱷᱟᱨᱟ ᱠᱚᱱᱴᱮᱱᱴ ᱵᱮᱱᱟᱜ ᱜᱮᱭᱟ ᱦᱟᱸᱜ᱾ ᱛᱚ ᱰᱮᱞᱤ ᱪᱮᱥᱴᱟ ᱨᱮ ᱛᱟᱦᱮᱸ ᱞᱮᱱᱠᱷᱟᱱ ᱫᱚ ᱵᱮᱱᱟᱜ ᱜᱮᱭᱟ᱾ ᱢᱟ ᱦᱮᱸ, ᱡᱚᱢ ᱞᱟᱹᱴᱤᱡ ᱮᱱᱛᱮ ᱟᱫᱚ ᱦᱟᱸᱜ ᱫᱚ ᱛᱤᱱᱟᱹᱜ ᱜᱷᱟᱹᱲᱤᱡ ᱮᱢ ᱡᱟᱹᱯᱤᱫ ᱛᱟᱞᱟᱝᱟ ᱟᱫᱚ? ᱦᱮᱸᱭᱟ, ᱛᱤᱱᱟᱹᱜ ᱜᱷᱟᱹᱲᱤᱡ ᱮᱢ ᱡᱟᱹᱯᱤᱫ ᱛᱟᱞᱟᱝᱟ ᱟᱫᱚ? ᱤᱧ ᱫᱩᱧ ᱡᱚᱢ ᱦᱩᱭ ᱠᱮᱜᱼᱟ᱾ ᱟᱨ ᱯᱩᱨᱟᱹ ᱮᱠᱫᱚᱢ ᱩᱱᱟᱹᱜ ᱦᱤᱨᱳ ᱠᱚᱲᱟ ᱨᱮᱢ ᱯᱟᱺᱰᱩ ᱪᱟᱵᱟᱭᱮᱱᱟ ᱜᱮ, ᱚᱱᱮ ᱚᱱᱠᱟ᱾ ᱦᱮᱸᱫᱮ, ᱱᱚᱣᱟ ᱫᱚ, ᱱᱚᱣᱟ ᱟᱢ ᱡᱚᱢ ᱪᱟᱵᱟ ᱞᱮᱱᱠᱷᱟᱱ ᱦᱮᱸᱫᱮ ᱚᱢᱚᱱᱚᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ, ᱴᱷᱤᱠ᱾ ᱪᱚ ᱛᱟᱦᱞᱮ, ᱪᱚ, ᱪᱚ, ᱪᱚ᱾ ᱤᱧᱡᱮᱠᱥᱚᱱ ᱠᱚ ᱦᱟᱛᱟᱣ ᱢᱮ, ᱵᱷᱮᱠᱥᱤᱱ ᱠᱚ᱾ ᱚᱸᱰᱮ ᱠᱚ ᱛᱮᱦᱮᱧ ᱠᱚ ᱚᱸᱰᱮ ᱛᱮᱦᱮᱧ ᱡᱟᱦᱟᱸ ᱛᱤᱱᱟᱹᱜ ᱜᱟᱛᱮ ᱠᱚᱲᱟ ᱠᱚ, ᱮᱭᱟ, ᱛᱤᱱᱟᱹᱜ ᱜᱮ ᱪᱟᱠᱩᱞᱤ ᱨᱮᱱ ᱡᱟᱦᱟᱸ ᱛᱤᱱᱟᱹᱜ ᱜᱟᱛᱮ ᱠᱚᱲᱟ ᱠᱚ ᱵᱷᱮᱠᱥᱤᱱ ᱟᱠᱟᱱᱟ ᱥᱮ, ᱢᱟᱱᱮ ᱢᱤᱫ ᱜᱷᱟᱹᱲᱤᱡ ᱯᱚᱨᱮ ᱫᱚ ᱵᱟᱝ ᱜᱮ, ᱤᱱᱠᱟᱹ ᱢᱤᱫ ᱫᱤᱱ ᱯᱚᱨᱮ ᱠᱷᱟᱱ ᱛᱮᱜᱮ ᱠᱚ ᱞᱟᱸᱜᱟ ᱪᱟᱵᱟ ᱟᱠᱟᱱᱟ ᱡᱚᱛᱚ᱾ ᱧᱩᱛᱩᱢ ᱵᱟᱹᱧ ᱞᱟᱹᱭᱟ, ᱞᱮᱠᱤᱱ ᱠᱷᱚᱵᱚᱨᱤᱧ ᱧᱟᱢᱮᱜᱼᱟ, ᱩᱱᱠᱩᱧ ᱠᱩᱞᱤ ᱠᱮᱫ ᱠᱚᱣᱟ, ᱞᱟᱹᱭᱮᱫ ᱠᱚ ᱠᱤ ᱮᱭᱟ ᱦᱟᱞᱚᱛ ᱠᱷᱟᱨᱟᱯ ᱟᱠᱟᱱ ᱛᱟᱞᱮᱭᱟ᱾ ᱢᱟᱱᱮ ᱢᱤᱫ ᱫᱤᱱ, ᱤᱱᱟᱹ ᱯᱚᱨᱮ ᱫᱚ ᱴᱷᱤᱠ ᱜᱮ ᱵᱩᱡᱷᱟᱹᱜ ᱠᱟᱱᱟ᱾ ᱟᱫᱚ ᱟᱞᱮ ᱢᱟ ᱟᱹᱣᱨᱤ ᱞᱮ ᱦᱟᱛᱟᱣ ᱱᱤᱛᱚᱜ ᱫᱷᱟᱹᱨᱤᱡ ᱛᱮ᱾ ᱱᱚᱣᱟ ᱠᱟᱱᱟ ᱵᱤᱴᱤ ᱞᱟᱹᱜᱤᱫ ᱤᱰᱞᱤ ᱞᱮ ᱤᱫᱤ ᱛᱚᱨᱟᱭᱮᱫᱟ᱾ ᱮ, ᱚᱱᱟ ᱤᱭᱟᱹ ᱦᱚᱸ ᱥᱟᱢᱵᱟᱣ ᱢᱮ ᱥᱮ ᱵᱟᱠᱷᱟᱱ᱾ ᱪᱮᱫ? ᱥᱚᱵᱽᱡᱤ ᱪᱟᱵᱟᱭᱮᱱᱟ? ᱢᱮᱱᱟᱜ ᱜᱮᱭᱟ᱾ ᱟᱨ ᱪᱮᱫ ᱥᱟᱞᱟᱜ ᱫᱚ ᱡᱚᱢᱟ ᱩᱱᱤ ᱫᱚ? ᱱᱚᱜᱼᱚᱭ ᱠᱟᱹᱡ ᱛᱟᱞᱟᱝ᱾ ᱚ, ᱠᱟᱹᱡ ᱛᱟᱞᱟᱝ ᱜᱮᱭᱟ᱾ ᱥᱟᱢᱵᱟᱣ ᱢᱮ ᱵᱟᱠᱷᱟᱱ᱾ ᱪᱮᱫ ᱨᱮ ᱟᱫᱚᱢ ᱥᱟᱵᱟ? ᱮᱭ, ᱥᱟᱵ ᱠᱟᱜ ᱢᱮ᱾ ᱰᱤᱠᱤ ᱨᱮ ᱥᱟᱢᱵᱟᱣ ᱢᱮ ᱥᱮ᱾ ᱰᱤᱠᱤ ᱨᱮᱫᱚ ᱤᱭᱟᱹᱜᱼᱟ, ᱦᱟᱱᱛᱮ ᱱᱟᱛᱮ ᱦᱤᱞᱟᱹᱣ ᱦᱤᱞᱟᱹᱣ ᱠᱟᱛᱮ ᱧᱩᱨ ᱮᱢᱟᱱᱚᱜᱼᱟ᱾ ᱧᱩᱨ ᱢᱟᱱᱮ ᱱᱚᱣᱟ ᱡᱷᱤᱡ ᱮᱢᱟᱱᱚᱜᱼᱟ᱾ ᱠᱷᱩᱞᱟᱹᱣ ᱮᱢᱟᱱᱚᱜᱼᱟ᱾ ᱥᱟᱵ ᱠᱟᱜ ᱢᱮ ᱥᱮ, ᱱᱚᱣᱟ ᱫᱚ ᱥᱟᱵ ᱠᱟᱛᱮ ᱫᱚ ᱴᱷᱤᱠ ᱴᱷᱤᱠᱟᱹᱜᱼᱟ᱾ ᱴᱷᱤᱠ ᱧᱚᱜ ᱛᱟᱦᱮᱱᱟ᱾ ᱱᱚᱰᱮᱧ ᱫᱚᱦᱚᱭᱟ, ᱧᱮᱞ ᱢᱮ ᱱᱚᱰᱮ᱾ ᱱᱚᱰᱮ ᱤᱧ ᱡᱟᱦᱟᱸ ᱯᱷᱳᱱ᱾ ᱤᱰᱞᱤ ᱫᱚ ᱛᱚᱵᱮ? ᱤᱧ ᱫᱚ ᱵᱟᱭ ᱮᱢᱟ ᱠᱟᱫᱤᱧᱟ᱾ ᱦᱟᱱᱮ ᱢᱟ᱾ ᱦᱟᱸᱰᱮᱧ ᱫᱚᱦᱚ ᱠᱟᱜ, ᱦᱟᱸᱰᱮ ᱯᱟᱨᱠᱚᱢ ᱨᱮ᱾ ᱥᱩᱢᱤ ᱫᱚ ᱯᱮᱱᱴ ᱤᱫᱤ ᱠᱟᱜ ᱛᱟᱭ ᱢᱮ᱾ ᱵᱟᱥ᱾ ᱱᱤᱛᱚᱜ ᱜᱮᱢ ᱥᱚᱡᱷᱮ ᱠᱟᱱᱟ, ᱡᱩᱫᱤ ᱜᱟᱹᱰᱤ ᱥᱴᱟᱨᱴᱚᱜᱼᱟ, ᱤᱱᱟᱹ ᱯᱚᱨᱮ ᱢᱟ ᱦᱟᱱᱛᱮ ᱱᱟᱛᱮ ᱜᱮ ᱦᱟᱸᱜ᱾ ᱡᱟᱭᱜᱟ ᱨᱳᱰ ᱮᱢ ᱴᱷᱤᱠᱟᱹᱭ ᱜᱮᱭᱟ ᱥᱮ ᱱᱚᱰᱮ ᱪᱮᱫ ᱞᱮᱠᱟᱱᱟ? ᱮᱭ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱛᱚ, ᱪᱮᱫ ᱟᱹᱜᱩ ᱠᱟᱜ ᱢᱮ? ᱪᱮᱫ ᱟᱹᱜᱩ ᱠᱟᱜ ᱢᱮ? ᱢᱟᱥᱮ ᱡᱷᱤᱡ ᱛᱟᱞᱟᱝ ᱢᱮ᱾ ᱦᱮᱸ᱾ ᱪᱮᱫ ᱠᱟᱱᱟ? ᱦᱳᱭ, ᱵᱟᱢ ᱡᱚᱢᱟ? ᱡᱚᱢᱟᱹᱧ᱾ ᱩᱰᱩᱠ ᱢᱮ ᱟᱫᱚ᱾ ᱴᱷᱤᱠ᱾ ᱦᱟᱱᱟ ᱱᱟ᱾ ᱫᱚ᱾ ᱪᱤᱞᱤ ᱦᱟᱹᱛᱤ? ᱟᱞᱚᱯᱮ ᱮᱢᱟᱭᱟ, ᱩᱱᱤ ᱫᱚ ᱟᱞᱚᱯᱮ ᱮᱢᱟᱭᱟ᱾ ᱡᱩᱫᱤ ᱫᱟᱬᱟᱱ ᱪᱟᱞᱟᱜ ᱠᱷᱟᱱ ᱫᱚ ᱟᱞᱚᱯᱮ ᱮᱢᱟᱭᱟ᱾ ᱱᱤᱛᱚᱜ ᱱᱟ ᱦᱤᱡᱩᱜ ᱠᱟᱱᱟ᱾ ᱵᱟᱝᱟ᱾ ᱰᱟᱱᱥ ᱛᱟᱞᱟᱝ ᱢᱮ ᱢᱟᱥᱮ, ᱰᱟᱱᱥ ᱛᱟᱞᱟᱝ ᱢᱮ᱾ ᱮᱱᱮᱡ ᱛᱟᱞᱟᱝ ᱢᱮᱥᱮ ᱢᱤᱫᱴᱟᱝ᱾ ᱦᱟᱱᱛᱮ ᱥᱩᱨ ᱨᱮ, ᱥᱩᱨ ᱨᱮ ᱢᱤᱫᱴᱟᱝ᱾ ᱮᱱᱟ ᱱᱟᱛᱮ ᱠᱚᱭᱚᱜ ᱢᱮ᱾ ᱟᱹᱰᱤ ᱡᱟᱹᱥᱛᱤ ᱜᱮ ᱰᱷᱟᱭ ᱫᱟᱭ, ᱦᱟᱞᱠᱟ ᱦᱟᱞᱠᱟ, ᱫᱚᱢᱮ ᱫᱚ ᱵᱟᱭ ᱰᱷᱟᱭᱟ ᱡᱟᱦᱟᱸ ᱛᱤᱨᱮ᱾ ᱟᱨ ᱨᱤᱢᱤᱞ, ᱫᱟᱜ ᱠᱚᱫᱚ ᱵᱟᱭ ᱡᱚᱨᱚᱭᱮᱫᱟ᱾ ᱦᱮᱭ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮᱭᱟ᱾ ᱟᱨ ᱥᱚᱠᱛᱚ ᱢᱮᱱᱟᱜ᱾ ᱠᱷᱟᱛᱨᱟ ᱜᱮᱞᱤᱧ ᱛᱚᱦᱚᱫ ᱱᱟ, ᱵᱟᱲᱟᱭ ᱠᱮᱜᱼᱟ ᱵᱤᱱ? ᱚᱠᱟᱨᱮ, ᱚᱠᱟᱨᱮ? ᱦᱟᱱᱮ ᱦᱟᱸᱰᱮ᱾ ᱪᱤᱠᱟᱹᱛᱮ ᱪᱚ? ᱱᱚᱝᱠᱟ ᱧᱩ ᱠᱟᱛᱮ ᱞᱤᱧ ᱚᱰᱚᱠ ᱥᱟᱶ ᱵᱟᱲᱟᱭ ᱠᱮᱫᱟ, ᱛᱚᱦᱚᱫ ᱱᱟᱞᱮ ᱪᱚᱯᱚᱞ ᱛᱮ᱾ ᱜᱟᱯᱟ ᱞᱤᱧ ᱪᱟᱞᱟᱜᱼᱟ ᱠᱤᱰᱩ᱾ ᱦᱟᱛᱟᱣ ᱫᱚ ᱦᱩᱭᱩᱜ ᱠᱟᱱᱟ, ᱪᱮᱫ ᱛᱮᱞᱤᱧ ᱫᱟᱬᱟ? ᱡᱚᱵᱚᱨᱫᱚᱥᱛᱤ ᱦᱮᱡ ᱦᱩᱭ ᱠᱟᱱᱟ᱾ You feel it's hopeless, when you think that you lost all, I will take your hand and we'll rise up from the dust. Oh, here we go, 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 let us heal and grow. You won't be alone, we're unstoppable. Don't be afraid to show what we're going for. This is what we know. Here we come back to ᱦᱟᱞᱠᱟ ᱯᱷᱩᱞᱠᱟ ᱡᱚᱨᱚ ᱵᱚᱱᱫᱚ ᱟᱠᱟ᱾ 1 ᱜᱷᱚᱱᱴᱟ ᱜᱟᱱᱮ ᱫᱟᱜ ᱠᱮᱜᱼᱟ ᱯᱩᱨᱟᱹ ᱮᱠᱫᱚᱢ ᱡᱳᱨᱫᱟᱨ᱾ ᱛᱚ ᱱᱤᱛᱚᱜ ᱤᱧ ᱪᱟᱞᱟᱣ ᱩᱛᱟᱹᱨᱚᱜ ᱠᱟᱱᱟ ᱟᱫᱚ᱾ ᱦᱮᱸ? ᱱᱚᱣᱟ ᱪᱟᱴ ᱟᱨ ᱱᱚᱛᱮᱱᱟᱜ ᱢᱳᱥᱚᱢ ᱧᱮᱞ ᱯᱮ, ᱱᱤᱛᱚᱜ ᱫᱚ ᱯᱟᱨᱪᱷᱟ ᱠᱮᱜᱼᱟ᱾ ᱱᱤᱛᱚᱜ ᱢᱮᱱᱟᱜᱼᱟ ᱪᱩᱠᱤ ᱨᱮ, ᱟᱨ ᱱᱚᱣᱟ ᱴᱨᱤᱴ ᱫᱚ ᱟᱹᱰᱤ ᱵᱷᱟᱹᱜᱽᱱᱟᱹ ᱦᱚᱲ ᱢᱮᱱᱟᱭᱟ, ᱩᱱᱤ ᱮᱢᱚᱜ ᱠᱟᱱᱟ᱾ ᱛᱚ ᱫᱟᱜ ᱱᱤᱛᱚᱜ ᱜᱮ ᱟᱹᱥᱩᱲ ᱠᱟᱱᱟ, ᱚᱲᱟᱜ ᱪᱟᱞᱟᱜ ᱦᱩᱭᱩᱜ ᱠᱟᱱ ᱛᱟᱦᱮᱱᱟ, ᱛᱚ ᱠᱟᱹᱡ ᱢᱮᱰᱤᱥᱤᱱ ᱠᱚ ᱦᱟᱛᱟᱣ ᱦᱩᱭᱩᱜᱼᱟ ᱱᱚᱰᱮ, ᱟᱨ ᱚᱸᱰᱮ ᱰᱚᱠᱴᱚᱨ ᱚᱲᱟᱜ ᱦᱚᱸ ᱵᱚᱱᱫᱚ ᱜᱮᱭᱟ᱾ ᱛᱚ ᱠᱟᱹᱡ ᱪᱟᱴ ᱡᱚᱢ ᱦᱩᱭ ᱞᱮᱱ ᱜᱮ, ᱤᱱᱟᱹ ᱯᱚᱨ ᱚᱲᱟᱜ ᱥᱮᱱ ᱪᱟᱞᱟᱣ ᱦᱩᱭᱩᱜᱼᱟ᱾ ᱱᱤᱛᱚᱜ ᱞᱮ ᱥᱮᱴᱮᱨᱚᱜ ᱠᱟᱱᱟ ᱟᱨ ᱞᱟᱜᱽᱵᱷᱟᱜᱽ ᱟᱹᱭᱩᱵ ᱜᱚᱫ ᱮᱱᱟ, 7 ᱜᱟᱱ ᱵᱟᱡᱟᱣ ᱮᱱᱟ᱾ ᱛᱚ 6:30 ᱵᱟᱡᱮ ᱛᱮᱫᱚ ᱩᱱᱟᱹᱜ ᱫᱷᱟᱨᱟ ᱫᱚ ᱵᱟᱝ ᱟᱹᱭᱩᱵᱚᱜ ᱠᱟᱱᱟ, ᱞᱮᱠᱤᱱ ᱱᱤᱛᱚᱜ ᱫᱚ ᱞᱟᱜᱽᱵᱷᱟᱜᱽ ᱟᱹᱭᱩᱵ ᱮᱱᱟ᱾ ᱟᱨ ᱪᱮᱫ ᱯᱮ ᱞᱟᱹᱭᱟ, ᱠᱟᱨᱮᱱᱴ ᱵᱟᱹᱱᱩᱜᱼᱟ ᱚᱲᱟᱜ ᱨᱮ᱾ ᱱᱚᱛᱮ ᱨᱮ ᱦᱟᱞᱚᱛ ᱯᱮ ᱧᱮᱞᱟ, ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱦᱳ ᱦᱳ, ᱟᱨ ᱱᱚᱛᱮ ᱨᱮ ᱨᱩᱴᱤ ᱵᱮᱱᱟᱣ ᱪᱟᱞᱟᱜ ᱠᱟᱱᱟ᱾ ᱱᱚᱛᱮ ᱨᱮ ᱢᱤᱥᱮᱥ ᱥᱤᱢᱟ ᱢᱟᱱᱰᱤ᱾ ᱢᱟᱥᱮ, ᱛᱮᱦᱮᱧ ᱫᱚ ᱢᱟᱨᱟᱥᱤ ᱠᱟᱱᱟ? ᱳ᱾ ᱠᱚᱢᱮᱱᱴ ᱮᱫ ᱛᱟᱦᱮᱸᱫ ᱠᱚ᱾ ᱟᱪᱪᱷᱟ, ᱠᱚᱢᱮᱱᱴ ᱮᱫ ᱛᱟᱦᱮᱸᱫ᱾ ᱠᱚᱢᱮᱱᱴ ᱵᱤᱨᱟᱴ ᱮ ᱯᱟᱲᱦᱟᱣᱟ, ᱥᱚᱵᱥᱮ ᱡᱟᱫᱟ ᱠᱚᱢᱮᱱᱴ ᱱᱩᱭ ᱜᱮ ᱯᱟᱲᱦᱟᱣᱟ, ᱡᱚᱛᱚ ᱠᱷᱚᱱ ᱵᱮᱥᱤ᱾ ᱤᱧ ᱫᱚ ᱠᱚᱢᱮᱱᱴ ᱫᱚ ᱵᱚᱦᱩᱛ ᱠᱚᱢ ᱜᱤᱧ ᱯᱟᱲᱦᱟᱣᱟ, ᱱᱩᱭ ᱜᱮ ᱢᱤᱛᱟᱹᱧᱟ ᱠᱤ ᱱᱟᱣᱟ ᱠᱚᱢᱮᱱᱴ ᱦᱤᱡᱩᱜ ᱠᱟᱱᱟ, ᱦᱟᱱᱟ ᱠᱚᱢᱮᱱᱴ ᱦᱤᱡᱩᱜ ᱠᱟᱱᱟ᱾ ᱱᱩᱭ ᱢᱮᱦᱱᱚᱛᱤ ᱤᱱᱥᱟᱱ᱾ ᱟᱨ ᱢᱤᱫᱴᱟᱝ ᱤᱭᱟᱹ ᱞᱟᱭᱴᱟᱨ ᱛᱟᱦᱮᱱ ᱫᱚ ᱪᱮᱛᱟᱱ ᱨᱮ᱾ ᱞᱚᱭ ᱢᱮ, ᱞᱚᱭ ᱢᱮ᱾ ᱪᱮᱠᱟ ᱦᱩᱭᱩᱜᱼᱟ ᱭᱟ, ᱵᱟᱢ ᱴᱷᱤᱠᱟᱹᱭᱟ᱾ ᱞᱚᱭ ᱢᱮ᱾ ᱨᱮᱭᱟᱲ ᱨᱮᱭᱟᱲ ᱵᱩᱡᱷᱟᱹᱜ ᱠᱟᱱᱟ᱾ ᱞᱚ ᱠᱚᱜ ᱢᱮ᱾ ᱚᱱᱟ ᱞᱚᱞᱚᱜ ᱠᱟᱱᱟ, ᱟᱨ ᱛᱚᱵ ᱛᱚᱠ ᱠᱤ ᱜᱩᱞᱤ ᱢᱮ, ᱥᱮ ᱠᱮᱴᱮᱡᱚᱜᱼᱟ ᱜᱩᱞᱤ ᱠᱟᱛᱮ ᱫᱚ? ᱜᱩᱞᱤ ᱢᱮ ᱢᱟ᱾ ᱴᱷᱤᱠ ᱜᱮᱭᱟ, ᱛᱚ ᱯᱷᱤᱨ ᱤᱧᱟᱹᱜ ᱠᱟᱹᱢᱤ ᱫᱚ ᱦᱟᱯᱮ ᱛᱤᱧ ᱟᱹᱨᱩᱵ ᱞᱮᱱ ᱜᱮᱭᱟ᱾ When you feel it's hopeless, when you think that you lost all, I will take your hand and we'll rise up from the dust. Oh, here we go, go, go. Let us heal and grow. You won't be alone. We're unstoppable. Don't be afraid to show what we're going for. This is what we know. Here we come back to life. We're still breathing. Standing up, everybody's gonna see it. Oh, all you need to know is that we're holding on. Even if we fall, we will rise up and we follow the path that we believe in. No, we're not gonna stop until we reach it. Oh, all you need to know is that we're holding on. We rise up from the dust. ᱛᱚ ᱛᱮᱦᱮᱧᱟᱜ ᱥᱯᱮᱥᱟᱞ ᱟᱹᱞᱩ ᱢᱮᱱᱟᱜᱼᱟ, ᱟᱹᱞᱩ ᱢᱮᱱᱟᱜᱼᱟ, ᱵᱤᱞᱟᱹᱛᱤ ᱢᱮᱱᱟᱜᱼᱟ, ᱯᱞᱟᱥ soybean. All credit goes to Mrs. ᱥᱤᱢᱟ ᱢᱟᱱᱰᱤ ᱴᱩᱰᱩ, ᱢᱟᱱᱰᱤ ᱴᱩᱰᱩ ᱢᱟᱱᱰᱤ᱾ ᱪᱮᱫ ᱧᱩᱛᱩᱢ ᱪᱮᱫ ᱛᱟᱢ ᱠᱩᱲᱤ? ᱵᱟᱝ ᱵᱟᱲᱟᱭᱟ, ᱴᱩᱰᱩ ᱢᱟᱱᱰᱤ᱾ ᱚ, ᱴᱩᱰᱩ ᱢᱟᱱᱰᱤ᱾ ᱡᱟᱥᱴ ᱡᱚᱢ ᱵᱟᱲᱟ ᱦᱩᱭᱱᱟ ᱟᱨ ᱡᱚᱢ ᱵᱟᱲᱟ ᱠᱟᱛᱮᱫ ᱟᱹᱰᱤ ᱡᱟᱹᱯᱤᱫ ᱜᱮ ᱵᱩᱡᱷᱟᱹᱜ ᱠᱟᱱᱟ᱾ ᱪᱤᱠᱟᱹᱛᱮ ᱛᱮᱦᱮᱧ ᱵᱮᱥᱤ ᱫᱷᱟᱨᱟ ᱜᱮ ᱦᱟᱱᱛᱮ ᱱᱟᱛᱮ ᱪᱟᱞᱟᱣ ᱦᱩᱭ ᱞᱮᱱ ᱛᱟᱦᱮᱱᱟ᱾ ᱟᱨ ᱵᱟᱫ ᱵᱟᱹᱠᱤ ᱱᱟᱯᱟᱭ ᱜᱮ, ᱡᱩᱫᱤ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱛᱟᱵᱚᱱ ᱯᱮ, ᱛᱚ ᱵᱟᱹᱲᱤᱡ ᱟᱞᱚᱯᱮ ᱠᱚᱢᱮᱱᱴᱟ᱾ ᱵᱟᱫ ᱵᱟᱹᱠᱤ ᱡᱚᱛᱚ ᱱᱟᱯᱟᱭ ᱜᱮ᱾ ᱟᱨ ᱪᱮᱫ ᱤᱧ ᱞᱟᱹᱭᱟ, ᱥᱟᱹᱜᱩᱱ ᱧᱤᱫᱟᱹ ᱥᱟᱱᱟᱢ ᱠᱚᱜᱮ᱾ ᱟᱨ ᱱᱤᱛᱚᱜ ᱢᱮᱱᱟᱜᱼᱟ ᱯᱟᱣᱨᱟ ᱞᱮᱴᱚ, ᱡᱚ ᱠᱤ ᱱᱤᱛᱚᱜ ᱵᱮᱱᱟᱣ ᱠᱟᱱᱟ, ᱟᱨ ᱟᱹᱞᱩ ᱫᱟᱹᱞ, ᱥᱚᱨᱤ, ᱪᱮᱫ ᱠᱚ ᱞᱟᱹᱭᱟ ᱱᱚᱣᱟ, ᱦᱤᱲᱤᱧ, ᱠᱩᱸᱫᱽᱨᱤ ᱟᱹᱞᱩ᱾